ᱮ ᱱᱟ, ᱚᱠᱟ ᱞᱮᱠᱟᱱ ᱦᱮᱨᱮᱞ ᱛᱤᱧ ᱢᱟᱥᱮ? ᱢᱟᱥᱮ ᱩᱫᱩᱨ ᱡᱚᱝᱟᱜ ᱠᱟᱱᱟ ᱱᱤᱛ ᱦᱚᱸ, ᱡᱟᱹᱯᱤᱫ ᱠᱚ ᱵᱟᱭ ᱵᱷᱟᱜᱟᱣ ᱠᱟᱱᱟ ᱧᱤᱫᱟᱹ ᱫᱚ, ᱢᱤᱫ ᱧᱤᱫᱟᱹ ᱜᱤᱛᱤᱡ ᱮᱱ ᱨᱮᱦᱚᱸ᱾ ᱮ ᱜᱚ, ᱪᱮᱫ ᱨᱤᱭᱟᱠᱥᱚᱱ ᱜᱮ ᱵᱟᱹᱱᱩᱜᱼᱟ? ᱮ ᱜᱚ! ᱪᱮᱫ ᱮᱢ ᱡᱟᱹᱯᱤᱫ ᱠᱟᱜᱼᱟ? ᱟᱢ ᱜᱮ ᱛᱚᱵᱮᱢ ᱦᱚᱦᱚᱣᱟᱹᱧ ᱠᱟᱱᱟ ᱵᱟ? ᱟᱫᱚ ᱚᱠᱚᱭ ᱢᱟ ᱦᱚᱦᱚ ᱟᱢᱟ, ᱵᱷᱩᱛ? ᱤᱧ ᱫᱚ ᱪᱮᱫ ᱟᱨ ᱚᱠᱚᱭ ᱪᱤᱞᱤ ᱠᱚ ᱦᱚᱦᱚ ᱟᱹᱫᱤᱧᱟ, ᱤᱧ ᱠᱷᱟᱹᱞᱤᱧ ᱠᱩᱠᱢᱩᱭᱮᱫ ᱛᱟᱦᱮᱸᱜᱼᱟ, ᱵᱩᱡᱷᱟᱹᱣ᱾ ᱴᱟᱴᱠᱟᱢ ᱦᱚᱦᱚ ᱟᱹᱫᱤᱧᱟ, ᱟᱹᱰᱤ ᱵᱮᱥ ᱠᱩᱠᱢᱩᱢ ᱨᱟᱹᱯᱩᱫ ᱠᱮᱫ ᱛᱤᱧᱟ᱾ ᱪᱮᱫ ᱮᱢ ᱠᱩᱠᱢᱩᱭᱮᱫ ᱛᱟᱦᱮᱸ ᱢᱟᱥᱮ? ᱦᱮᱸ? ᱪᱮᱫ ᱮᱢ ᱠᱩᱠᱢᱩᱭᱮᱫ ᱛᱟᱦᱮᱸ? ᱚᱸᱰᱮ ᱥᱮᱛᱟ, ᱦᱮᱸ? ᱦᱮᱸ᱾ ᱥᱮᱛᱟ ᱤᱧᱮ ᱠᱩᱫᱟᱹᱣ ᱠᱟᱫᱤᱧᱟ᱾ ᱵᱮᱥ ᱟᱠᱟᱫ ᱢᱮᱭᱟ᱾ ᱤᱧᱮ ᱠᱩᱫᱟᱹᱣ ᱠᱟᱫᱤᱧᱟ᱾ ᱢᱮᱱᱠᱷᱟᱱ ᱤᱧ ᱫᱚ ᱟᱡ ᱤᱧ ᱠᱩᱫᱟᱹᱣ ᱠᱟᱫᱮᱭᱟ᱾ ᱚᱱᱟ ᱫᱚ ᱪᱤᱠᱟᱹᱛᱮ ᱥᱚᱢᱵᱷᱚᱵ? ᱠᱩᱠᱢᱩ ᱚᱱᱠᱟ, ᱢᱟᱱᱮ ᱥᱮᱛᱟ ᱫᱚ ᱤᱧᱮ ᱠᱩᱫᱟᱹᱣ ᱠᱟᱫᱤᱧᱟ, ᱤᱧᱤᱧ ᱧᱮᱞᱮᱜᱼᱟ᱾ ᱢᱮᱱᱠᱷᱟᱱ ᱤᱧ ᱫᱚ ᱟᱡ ᱤᱧ ᱠᱩᱫᱟᱹᱣ ᱠᱟᱫᱮᱭᱟ᱾ ᱚᱠᱟ ᱞᱮᱠᱟ ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱚᱸ, ᱡᱟᱦᱟᱱ ᱜᱮ᱾ ᱦᱮᱸ᱾ ᱪᱚᱞᱚ, ᱰᱟᱠᱛᱚᱨ ᱠᱷᱟᱱᱟ ᱥᱮᱫ ᱞᱟᱝ ᱪᱟᱞᱟᱜᱼᱟ᱾ ᱰᱟᱠᱛᱚᱨ ᱠᱷᱟᱱᱟ ᱵᱟ? ᱦᱳᱭ᱾ ᱚᱦᱚ, ᱰᱟᱠᱛᱚᱨ ᱠᱷᱟᱱᱟ᱾ ᱦᱳᱭ ᱥᱮ᱾ ᱮᱠᱫᱚᱢ ᱥᱚᱡᱽ ᱩᱛᱟᱹᱨ ᱟᱠᱟᱱᱟ᱾ ᱥᱚᱡᱽ ᱵᱚᱡᱽ ᱟᱠᱟᱱᱟᱹᱧ ᱦᱮᱸ? ᱵᱟᱵᱟ᱾ ᱦᱳᱭ᱾ ᱪᱚᱞᱚ ᱛᱚᱵᱮ᱾ ᱦᱟᱯᱮ᱾ ᱦᱮᱸ? ᱚᱱᱟ ᱟᱫᱷᱟᱨ ᱠᱟᱨᱰ ᱠᱚᱧ ᱟᱹᱜᱩᱭ ᱞᱮᱜᱮ᱾ ᱚᱱᱟ ᱫᱚ ᱟᱨᱦᱚᱸᱢ ᱵᱟᱹᱠᱤ ᱠᱟᱜᱼᱟ? ᱦᱳᱭ᱾ ᱦᱮᱸ, ᱫᱩ, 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 ᱫᱩ ᱟᱹᱜᱩᱭ᱾ ᱛᱟᱦᱮᱸ ᱠᱟᱜ ᱢᱮ, ᱦᱮᱸ? ᱦᱮᱸ, ᱫᱩ᱾ ᱦᱮ ᱵᱷᱚᱜᱚᱵᱟᱱ, ᱟᱫᱷᱟᱨ ᱠᱟᱨᱰ ᱠᱚ ᱟᱹᱜᱩᱧ ᱪᱟᱞᱟᱣᱮᱱᱟ, ᱵᱷᱤᱛᱤᱨᱤᱧ ᱵᱚᱞᱚᱭᱮᱱᱟ, ᱮᱱᱮ ᱜᱮ ᱱᱩᱭ ᱦᱚᱲ ᱫᱚ ᱟᱨᱦᱚᱸ ᱩᱫᱩᱨ ᱠᱮᱜᱼᱟ᱾ ᱮ ᱜᱚ᱾ ᱟᱢ ᱪᱮᱫᱟᱜ ᱠᱟᱛᱮ ᱯᱮ? ᱱᱤᱛᱚᱜ ᱜᱮ ᱚᱲᱟᱜ ᱤᱧ ᱵᱚᱞᱚᱭᱮᱱᱟ, ᱱᱤᱛ ᱛᱮᱜᱮᱢ ᱩᱫᱩᱨ ᱜᱚᱫ ᱠᱮᱜᱼᱟ᱾ ᱚᱦᱚ, ᱱᱤᱛ ᱜᱮᱢ ᱵᱚᱞᱚ ᱞᱮᱱᱛᱮ? ᱟᱫᱚ? 2 ᱜᱷᱚᱱᱴᱟ ᱜᱟᱱ ᱦᱩᱭᱱᱟ ᱪᱮᱛᱮ? 2 ᱜᱷᱚᱱᱴᱟ? ᱦᱳᱭ᱾ ᱭᱟ, ᱱᱤᱛ ᱜᱤᱧ ᱵᱚᱞᱚᱭᱮᱱᱟ, ᱱᱤᱛ ᱜᱤᱧ ᱚᱰᱚᱠᱮᱱᱟ᱾ ᱮᱱᱟ ᱛᱮᱜᱮ ᱟᱢ ᱫᱚ ᱡᱟᱹᱯᱤᱫ ᱦᱮᱡ ᱟᱫ ᱢᱮᱭᱟ᱾ ᱥᱮᱱᱚᱜ ᱟᱞᱟᱝ ᱰᱟᱠᱛᱟᱨ ᱴᱷᱮᱱ᱾ ᱦᱳᱭ, ᱪᱟᱞᱟᱜ ᱟᱞᱟᱝ᱾ ᱦᱳᱭ ᱛᱚ, ᱴᱷᱤᱠ᱾ ᱚᱱᱟ ᱯᱟᱨᱠᱚᱢ ᱫᱚ ᱚᱠᱟᱛᱮᱢ ᱤᱫᱤᱭᱟ? ᱟᱫᱚ ᱟᱢ ᱰᱟᱠᱛᱟᱨ ᱠᱷᱟᱱᱟ ᱵᱷᱤᱛᱤᱨ ᱨᱮᱢ ᱵᱚᱞᱚᱱᱟ, ᱦᱮᱸ? ᱰᱟᱠᱛᱟᱨ ᱠᱚ ᱟᱢ ᱠᱚ ᱪᱤᱠᱟᱹ ᱴᱮᱥᱴ ᱢᱮᱭᱟ ᱠᱚ᱾ ᱤᱧ ᱜᱩᱲᱫᱟᱹᱣ ᱦᱟᱛᱟᱣᱟ᱾ ᱢᱟᱱᱮ ᱰᱟᱠᱛᱟᱨ ᱠᱷᱟᱱᱟᱢ ᱤᱫᱤᱭᱟ ᱯᱟᱨᱠᱚᱢ? ᱦᱳᱭ᱾ ᱚᱸᱰᱮᱢ ᱜᱩᱲᱫᱟᱹᱣ ᱦᱟᱛᱟᱣᱟ? ᱟᱫᱚ ᱚᱸᱰᱮ ᱫᱚ ᱜᱤᱛᱤᱡ, ᱚᱸᱰᱮ ᱫᱚ ᱯᱟᱨᱠᱚᱢ ᱦᱮᱱᱟᱜ ᱛᱮ ᱤᱧ ᱵᱟᱠᱷᱨᱟ ᱫᱚ᱾ ᱤᱧ ᱫᱚ ᱫᱚᱢ ᱚᱯᱚᱢᱟᱱ ᱦᱚᱪᱚᱧ ᱞᱟᱜᱟᱫ ᱥᱮ ᱚᱸᱰᱮ ᱫᱚ? ᱚᱯᱚᱢᱟᱱ ᱢᱮᱱ ᱫᱚ? ᱢᱮᱱ ᱫᱚ ᱚᱠᱟ ᱞᱮᱠᱟᱱ ᱦᱚᱲ ᱟᱢ ᱫᱚ ᱢᱟᱥᱮ? ᱦᱮᱸ᱾ ᱯᱟᱨᱠᱚᱢ ᱤᱫᱤ ᱠᱟᱛᱮ ᱦᱚᱥᱯᱤᱴᱟᱞ ᱮᱢ ᱪᱟᱞᱟᱜ? ᱜᱟᱹᱰᱤ ᱛᱮᱞᱟᱝ ᱪᱟᱞᱟᱜ ᱫᱚ᱾ ᱠᱷᱟᱱᱛᱟ ᱤᱫᱤ ᱜᱟᱱᱚᱜᱼᱟ ᱥᱮ? ᱠᱷᱟᱱᱛᱟ ᱪᱮᱫ ᱦᱚᱸ ᱵᱟᱝᱟ᱾ ᱠᱷᱟᱱᱛᱟ ᱦᱚᱸ ᱵᱟᱝᱟ? ᱵᱟᱝᱟ᱾ ᱛᱚᱵᱮ ᱜᱤᱛᱤᱡ ᱫᱚ ᱵᱟᱝ ᱜᱟᱱᱚᱜᱼᱟ? ᱜᱤᱛᱤᱡ ᱠᱚᱫᱚ ᱵᱟᱝ ᱜᱟᱱᱚᱜᱼᱟ᱾ ᱟᱢ ᱦᱚᱸ ᱚᱸᱰᱮ ᱜᱤᱛᱤᱡ ᱜᱮ᱾ ᱪᱚᱞᱚ ᱛᱚ᱾ ᱚᱠᱟ ᱞᱮᱠᱟᱱ ᱦᱚᱲ ᱠᱟᱱᱟᱢ ᱢᱟᱥᱮ? ᱦᱮᱸ, ᱪᱚᱞᱚ, ᱪᱚᱞᱚ᱾ ᱪᱚᱞᱚ᱾ ᱫᱩᱲᱩᱵ ᱟᱹᱧ᱾ ᱫᱩᱲᱩᱵ ᱟᱹᱧ᱾ ᱟᱯᱮ ᱜᱟᱹᱰᱤ ᱵᱚᱱᱫ ᱮᱱ ᱫᱚ ᱵᱟᱢ ᱴᱷᱤᱠᱟᱹᱭᱟ᱾ ᱫᱩᱲᱩᱵ ᱢᱮ, ᱫᱩᱲᱩᱵ ᱢᱮ᱾ ᱪᱚᱞᱚ᱾ ᱚᱱᱟ ᱵᱚᱱᱫ ᱮᱱᱟ ᱟᱨ᱾ ᱟᱬᱜᱚᱱ, ᱟᱬᱜᱚᱱ ᱢᱮ᱾ ᱱᱤᱛᱚᱜ ᱫᱚ ᱜᱟᱱᱚᱜᱼᱟ᱾ ᱟᱨ ᱟᱬᱜᱚᱱ, ᱟᱬᱜᱚᱱ ᱢᱮ᱾ ᱦᱮᱸ, ᱥᱴᱟᱨᱴ ᱮᱱᱟ ᱟᱫᱚ᱾ ᱦᱮᱸ, ᱟᱬᱜᱚᱱ ᱢᱮ᱾ ᱪᱤᱠᱟᱹᱜ ᱠᱟᱱᱟ, ᱦᱮᱸ? ᱦᱟᱯᱮ ᱟᱬᱜᱚ ᱞᱮᱱ ᱢᱮ᱾ ᱟᱬᱜᱚ ᱞᱮᱱ ᱢᱮ᱾ ᱭᱟ, ᱜᱟᱹᱰᱤ ᱨᱮᱢᱟ ᱥᱩᱱᱩᱢ ᱵᱟᱹᱱᱩᱜᱼᱟ᱾ ᱤᱧᱤᱡ ᱮᱨᱟ ᱫᱚ ᱪᱤᱠᱟᱹᱛᱤᱧ ᱞᱟᱹᱭᱟᱭᱟ ᱥᱩᱱᱩᱢ ᱵᱟᱹᱱᱩᱜᱼᱟ ᱢᱮᱱᱛᱮ? ᱦᱮᱸ, ᱮᱜᱮᱨᱤᱧᱟᱭ ᱦᱟᱸᱜ ᱟᱹᱰᱤ ᱡᱳᱨ᱾ ᱡᱟᱦᱟᱱᱟᱜ ᱜᱤᱧ ᱪᱷᱚᱵᱤᱭᱟ᱾ ᱦᱚᱞᱟᱱᱚᱜ ᱥᱩᱱᱩᱢ ᱫᱩᱞ ᱯᱩᱭᱥᱟᱹᱭ ᱮᱢᱟᱫᱤᱧ ᱛᱟᱦᱮᱸᱜ, ᱡᱷᱚᱛᱚᱧ ᱠᱷᱚᱨᱪᱚ ᱪᱟᱵᱟ ᱠᱟᱜᱼᱟ᱾ ᱚᱱᱟ ᱡᱩᱫᱤ ᱴᱷᱤᱠᱟᱹ ᱧᱟᱢᱟᱭ, ᱯᱩᱨᱟᱹ ᱮᱜᱮᱨᱤᱧᱟᱭ ᱦᱟᱸᱜ᱾ ᱮᱴᱟᱜ ᱥᱮᱱ ᱠᱟᱛᱷᱟᱧ ᱵᱟᱜᱟᱣ ᱜᱚᱫ ᱠᱟᱜᱼᱟ᱾ ᱮ ᱵᱟ, ᱠᱟᱛᱷᱟ ᱦᱩᱭᱩᱜ ᱠᱟᱱᱟ, ᱦᱮᱸ? ᱪᱚᱞᱚ ᱞᱟᱹᱭ ᱢᱮ᱾ ᱦᱟᱯᱮ, ᱵᱟᱢ ᱩᱢ ᱟᱠᱟᱱᱟ ᱥᱮ ᱛᱮᱦᱮᱧ? ᱩᱢ? ᱢᱮᱱᱫᱚ ᱵᱟᱢ ᱛᱩᱯᱩ ᱟᱠᱟᱱᱟ ᱥᱮ? ᱪᱮᱫᱟᱜ ᱵᱟᱝᱟ? ᱮ, ᱥᱮᱛᱟᱜ ᱨᱤᱧ ᱛᱩᱯᱩᱭᱮᱱ ᱫᱚ᱾ ᱵᱟᱝᱟ, ᱵᱟᱹᱧ ᱯᱟᱹᱛᱭᱟᱹᱜᱼᱟ ᱵᱟᱢ ᱛᱩᱯᱩ ᱟᱠᱟᱱᱟ᱾ ᱟᱢ ᱵᱟᱢ ᱛᱩᱯᱩ ᱟᱠᱟᱱᱟ, ᱚᱱᱟ ᱵᱟᱢ ᱞᱟᱹᱭᱟ? ᱤᱧ ᱫᱚᱧ ᱛᱩᱯᱩ ᱟᱠᱟᱱᱟ᱾ ᱱᱚᱣᱟ ᱜᱟᱹᱰᱤ ᱨᱮᱱᱟᱜ ᱢᱤᱫᱴᱮᱱ ᱱᱤᱭᱚᱢ ᱦᱮᱱᱟᱜᱼᱟ, ᱦᱮᱸ᱾ ᱦᱮᱸ᱾ ᱡᱩᱫᱤ ᱵᱤᱱ ᱛᱩᱯᱩ ᱛᱮ ᱡᱟᱦᱟᱸᱭ ᱦᱚᱲᱮ ᱫᱮᱡᱚᱜᱼᱟᱭ, ᱜᱟᱹᱰᱤ ᱵᱟᱝ ᱥᱴᱟᱨᱴᱚᱜᱼᱟ᱾ ᱢᱮᱱᱫᱚ ᱛᱮᱦᱮᱧ ᱚᱱᱟ ᱠᱷᱟᱹᱛᱤᱨ ᱵᱟᱝ ᱥᱴᱟᱨᱴᱚᱜ ᱠᱟᱱᱟ᱾ ᱢᱟᱱᱮ ᱚᱱᱟ ᱫᱚ ᱟᱢ ᱜᱮ ᱵᱟᱢ ᱛᱩᱯᱩ ᱟᱠᱟᱱ ᱛᱮ᱾ ᱤᱧ ᱵᱟᱹᱧ ᱛᱩᱯᱩ ᱟᱠᱟᱫ ᱛᱮ᱾ ᱚᱱᱮ ᱞᱟᱝ ᱧᱮᱞ ᱠᱮᱜᱼᱟ, ᱟᱢ ᱫᱮᱡ ᱯᱤᱪᱷᱤ ᱵᱚᱱᱫᱚᱜ ᱠᱟᱱᱟ, ᱤᱧ ᱫᱮᱡ ᱡᱚᱠᱷᱚᱱ ᱢᱟ ᱥᱴᱟᱨᱴᱚᱜ ᱠᱟᱱᱟ, ᱟᱢ ᱫᱮᱡ ᱯᱤᱪᱷᱤ ᱵᱚᱱᱫᱚᱜ ᱠᱟᱱᱟ, ᱢᱮᱱᱫᱚ ᱟᱢ ᱴᱷᱮᱡ ᱮᱴᱠᱮᱴᱚᱬᱮ᱾ ᱪᱤᱠᱟᱹᱛᱮ ᱵᱚᱱᱫᱚᱜ ᱠᱟᱱᱟ? ᱤᱧ ᱪᱤᱠᱟᱹᱧ ᱴᱷᱤᱠᱟᱹᱭᱟ? ᱟᱢ ᱴᱷᱮᱡ ᱮᱴᱠᱮᱴᱚᱬᱮ ᱢᱮᱱᱟᱜᱼᱟ, ᱪᱮᱫ ᱪᱤᱠᱟᱹ ᱦᱩᱭᱩᱜᱼᱟ ᱢᱟᱥᱮ? ᱮᱴᱠᱮᱴᱚᱬᱮ? ᱴᱷᱮᱞᱟᱣ ᱠᱟᱛᱮ ᱤᱧ ᱤᱫᱤ ᱢᱮᱭᱟ, ᱪᱚᱞᱚ᱾ ᱪᱚᱞᱚ, ᱜᱟᱹᱰᱤ ᱫᱚ ᱵᱟᱝ ᱥᱴᱟᱨᱴᱚᱜᱼᱟ, ᱪᱚᱞᱚ, ᱫᱮᱡᱚᱜ ᱛᱟᱞᱟᱝ᱾ ᱴᱷᱮᱞᱟᱣ ᱠᱟᱛᱮ? ᱦᱳᱭ᱾ ᱴᱷᱮᱞᱟᱣ ᱠᱟᱛᱮ ᱛᱤᱨᱮᱢ ᱥᱮᱴᱮᱨᱚᱜᱼᱟ, ᱦᱮᱸ? ᱦᱮᱸ? ᱛᱤᱨᱮᱢ ᱥᱮᱴᱮᱨᱚᱜᱼᱟ? ᱛᱤᱨᱮ? ᱦᱳᱭ᱾ ᱥᱮᱴᱮᱨᱚᱜ ᱟᱞᱟᱝ ᱦᱟᱸᱜ, ᱪᱚᱞᱚ ᱥᱮ, ᱪᱚᱞᱚ᱾ ᱵᱟᱝᱟ, ᱵᱟᱝᱟ, ᱟᱢ ᱪᱟᱹᱞᱩᱭ ᱢᱮ ᱛᱚ, ᱫᱮᱞᱟᱧ ᱫᱮᱡᱚᱜ ᱠᱟᱱᱟ᱾ ᱦᱮᱸ? ᱪᱟᱹᱞᱩᱭ ᱢᱮ᱾ ᱪᱟᱹᱞᱩ ᱵᱟ᱾ ᱦᱳᱭ᱾ ᱪᱟᱹᱞᱩ ᱵᱟ᱾ ᱦᱳᱭ᱾ ᱮ ᱜᱚ, ᱦᱟᱯᱮ᱾ ᱦᱮᱸ? ᱦᱟᱯᱮ᱾ ᱦᱟᱯᱮ᱾ ᱟᱫᱚ ᱞᱟᱹᱭ ᱢᱮᱥᱮ, ᱴᱷᱮᱞᱟᱣ ᱠᱟᱛᱮ ᱛᱤᱥ ᱨᱮᱞᱟᱝ ᱥᱮᱴᱮᱨᱚᱜᱼᱟ? ᱴᱷᱮᱞᱟᱣ ᱠᱟᱛᱮ ᱛᱤᱥ ᱨᱮᱞᱟᱝ ᱥᱮᱴᱮᱨᱚᱜᱼᱟ? ᱴᱷᱮᱞᱟᱣ ᱠᱟᱛᱮ ᱛᱤᱥ ᱨᱮᱞᱟᱝ ᱥᱮᱴᱮᱨᱚᱜᱼᱟ, ᱚᱱᱟ ᱢᱟ ᱤᱧ ᱢᱟ ᱵᱟᱹᱧ ᱵᱟᱲᱟᱭᱟ᱾ ᱢᱮᱱᱠᱷᱟᱱ ᱥᱮᱴᱮᱨ ᱫᱚᱞᱟᱝ ᱥᱮᱴᱮᱨᱚᱜ ᱜᱮᱭᱟ᱾ ᱟᱢ ᱞᱟᱹᱭ ᱢᱮᱥᱮ, ᱜᱟᱹᱰᱤ ᱪᱤᱠᱟᱹ ᱟᱠᱟᱱᱟ? ᱪᱤᱠᱟᱹ ᱟᱠᱟᱱᱟ? ᱦᱳᱭ᱾ ᱥᱟᱹᱨᱤ ᱠᱟᱛᱷᱟ ᱟᱸᱡᱚᱢ ᱥᱟᱱᱟᱭᱮᱫ? ᱦᱳᱭ᱾ ᱜᱟᱹᱰᱤ ᱨᱮ ᱥᱩᱱᱩᱢ ᱵᱟᱹᱱᱩᱜᱼᱟ᱾ ᱦᱮᱸ ᱛᱤᱭᱟ? ᱦᱮᱸ? ᱦᱚᱞᱟᱧ ᱮᱢᱟᱫ ᱢᱮ ᱫᱚ 100 ᱴᱟᱠᱟ, ᱚᱱᱟ ᱫᱚ? ᱚᱱᱟ? ᱦᱳᱭ᱾ ᱚᱱᱟ ᱫᱚ ᱵᱷᱟᱹᱴᱤ ᱨᱤᱧ ᱠᱷᱟᱸᱡᱚ ᱠᱮᱜᱼᱟ᱾ ᱪᱮᱫ ᱵᱷᱟᱹᱴᱤ ᱨᱮ? ᱚᱱᱟ ᱥᱩᱱᱩᱢ ᱴᱮᱝᱠᱤ ᱨᱮ᱾ ᱟᱢ ᱫᱚ ᱪᱮᱫ ᱤᱧ ᱞᱟᱹᱭᱟᱢᱟ, ᱦᱮᱸ? ᱤᱫᱤ ᱠᱮᱜ ᱟᱢ ᱡᱷᱚᱛᱚ, ᱦᱮᱸ᱾ ᱛᱚᱜᱚᱡ ᱪᱟᱵᱟ ᱠᱮᱜ ᱟᱢ᱾ ᱦᱳᱭ, ᱛᱚᱜᱚᱡ ᱠᱮᱜ ᱟᱹᱧ᱾ ᱟᱪᱪᱷᱟ, ᱰᱟᱠᱛᱚᱨ ᱠᱷᱟᱱᱟ ᱥᱮᱱᱚᱜ ᱫᱚ ᱱᱤᱦᱟᱹᱛᱤ ᱫᱚᱨᱠᱟᱨ᱾ ᱟᱫᱚ ᱵᱟᱝᱟ᱾ ᱪᱤᱠᱟᱹᱜ ᱠᱟᱱᱛᱮ? ᱨᱩᱣᱟᱹ ᱜᱤᱧ ᱵᱩᱡᱷᱟᱹᱣᱮᱜᱼᱟ᱾ ᱚ, ᱛᱚᱵᱮ ᱫᱚ ᱤᱭᱟᱹ ᱢᱮᱭᱟᱞᱟᱝ, ᱚᱝ ᱦᱚᱪᱚ ᱢᱮᱭᱟᱞᱟᱝ ᱦᱟᱹᱱᱤ ᱵᱷᱟᱱᱩ ᱚᱡᱷᱟ ᱴᱷᱮᱱ᱾ ᱚᱝ ᱠᱟᱛᱮ ᱫᱚ ᱱᱚᱣᱟ ᱨᱩᱣᱟᱹ ᱫᱚ ᱵᱟᱝ ᱵᱮᱥᱚᱜᱼᱟ᱾ ᱪᱮᱫ ᱨᱩᱣᱟᱹ? ᱚᱠᱟ ᱞᱮᱠᱟᱢ ᱵᱩᱡᱷᱟᱹᱣᱟ? ᱵᱮᱡ ᱵᱮᱡ ᱜᱤᱧ ᱵᱩᱡᱷᱟᱹᱣᱟ᱾ ᱵᱮᱡ ᱵᱮᱡ ᱵᱟᱝ? ᱦᱮᱸ᱾ ᱛᱚᱵᱮ ᱦᱟᱱᱟ ᱱᱟᱣᱟᱢ ᱡᱚᱢ ᱠᱟᱜᱼᱟ, ᱛᱚᱵᱮ ᱫᱚᱢ ᱵᱮᱡᱮᱜᱼᱟ, ᱛᱚᱵᱮ ᱫᱚ ᱱᱚᱣᱟ ᱨᱮᱱᱟᱜ ᱨᱟᱱ ᱚᱱᱟ ᱢᱩᱱᱜᱟᱹ ᱨᱟᱥᱟᱧ ᱪᱚᱰᱚᱨ ᱟᱢ ᱠᱷᱟᱱ ᱜᱮᱢ ᱵᱮᱥᱚᱜᱼᱟ᱾ ᱵᱟᱝᱟ, ᱚᱱᱟ ᱵᱚᱦᱚᱜ ᱟᱹᱪᱩᱨᱚᱜ ᱠᱟᱱ ᱛᱤᱧᱟ᱾ ᱵᱚᱦᱚᱜ ᱵᱟᱝ, ᱛᱚᱵᱮ ᱫᱚ ᱢᱟᱫᱟᱜ ᱧᱟᱢ ᱠᱟᱜ ᱢᱮᱭᱟ, ᱨᱟᱹᱥᱩᱱᱤᱧ ᱡᱚᱢ ᱦᱚᱪᱚ ᱢᱮᱭᱟ᱾ ᱮ ᱜᱚ, ᱵᱟᱝᱟ᱾ ᱟᱫᱚ? ᱚᱱᱟ ᱵᱚᱦᱚᱜ ᱦᱟᱹᱥᱩ ᱫᱚ ᱵᱟᱝᱟ᱾ ᱟᱫᱚ ᱚᱠᱟ ᱞᱮᱠᱟᱱᱟᱜ? ᱟᱢ ᱵᱟᱢ ᱵᱩᱡᱷᱟᱹᱣ ᱫᱟᱲᱮᱭᱟᱜ ᱠᱟᱱᱟ ᱪᱮ? ᱟᱨ ᱪᱮᱫ ᱪᱤᱠᱟᱹᱭ ᱥᱟᱱᱟᱭᱮᱫ ᱢᱮᱭᱟ? ᱟᱨ ᱥᱚᱠᱛᱚ ᱡᱟᱹᱯᱤᱫ ᱥᱟᱱᱟᱧ ᱠᱟᱱᱟ᱾ ᱡᱟᱹᱯᱤᱫ ᱥᱟᱱᱟᱭᱮᱫ ᱢᱮᱭᱟ? ᱦᱳᱭ᱾ ᱚᱠᱟ ᱞᱮᱠᱟᱱ ᱵᱮᱢᱟᱨ ᱱᱚᱣᱟ ᱫᱚ? ᱞᱟᱸᱜᱟ ᱞᱟᱸᱜᱟ ᱜᱤᱧ ᱵᱩᱡᱷᱟᱹᱣᱮᱫᱼᱟ᱾ ᱞᱟᱸᱜᱟ ᱞᱟᱸᱜᱟ? ᱦᱳᱭ᱾ ᱚᱠᱟ ᱞᱮᱠᱟᱱ ᱵᱮᱢᱟᱨᱤᱭᱟ? ᱟᱨ ᱡᱚᱡᱚᱣᱟᱜ ᱠᱚ ᱡᱚᱢ ᱥᱟᱱᱟᱭᱮᱫ ᱢᱮᱭᱟ ᱛᱚ? ᱫᱚᱢᱮ ᱡᱳᱨ᱾ ᱦᱮᱸ? ᱟᱪᱟᱨ ᱠᱤᱨᱤᱧ ᱟᱹᱜᱩᱣᱟᱹᱧ ᱢᱮᱥᱮ᱾ ᱟᱪᱟᱨ ᱡᱚᱢ ᱥᱟᱱᱟᱭᱮᱫ ᱢᱮᱭᱟ? ᱦᱳᱭ᱾ ᱪᱮᱫ ᱵᱮᱢᱟᱨᱤᱭᱟ ᱱᱚᱣᱟ ᱫᱚ? ᱪᱮᱫ ᱞᱮᱠᱟᱱ ᱵᱮᱢᱟᱨ ᱛᱟᱢ ᱵᱟᱹᱧ ᱴᱷᱤᱠᱟᱹ ᱫᱟᱲᱮᱭᱟᱜ ᱠᱟᱱ ᱫᱚ᱾ ᱴᱷᱤᱠ ᱜᱮᱭᱟ, ᱤᱧ ᱥᱩᱱᱩᱢᱤᱧ ᱫᱩᱞᱟᱜ ᱜᱮ, ᱦᱮᱸ? ᱟᱫᱚ ᱦᱟᱸᱜ ᱞᱟᱝ ᱥᱮᱱᱚᱜᱼᱟ᱾ ᱵᱟᱝᱟ ᱛᱚ, ᱟᱢ ᱪᱚᱞᱚ᱾ ᱥᱩᱱᱩᱢᱤᱧ ᱫᱩᱞᱟᱜ ᱜᱮ, ᱥᱩᱱᱩᱢ ᱢᱟ ᱵᱟᱹᱱᱩᱜᱼᱟ᱾ ᱤᱧ ᱪᱟᱞᱟᱜᱼᱟ ᱛᱟᱲᱟᱢ ᱛᱮ ᱫᱚᱠᱟᱱ᱾ ᱟᱫᱚ ᱥᱩᱱᱩᱢᱤᱧ ᱟᱹᱜᱩᱭᱟ, ᱟᱫᱚᱧ ᱫᱩᱞᱟᱜᱼᱟ, ᱟᱫᱚ ᱞᱟᱝ ᱥᱮᱱᱚᱜᱼᱟ᱾ ᱦᱮᱸ᱾ ᱴᱷᱤᱠ ᱜᱮᱭᱟ ᱛᱚᱵᱮ᱾ ᱦᱳᱭ, ᱦᱮᱸ? ᱦᱳᱭ ᱛᱚ᱾ ᱞᱚᱜᱚᱱᱮᱢ ᱦᱤᱡᱩᱜᱼᱟ, ᱚᱱᱛᱮ ᱟᱞᱚᱢ ᱡᱟᱹᱯᱤᱫᱟ᱾ ᱟᱫᱚ ᱫᱮᱞᱟ ᱚᱲᱟᱜ᱾ ᱚᱲᱟᱜ ᱞᱟᱝ ᱪᱟᱞᱟᱜᱼᱟ᱾ ᱯᱩᱭᱥᱟᱹᱧ ᱮᱢᱟᱢ ᱫᱚ᱾ ᱦᱳᱭ᱾